ᱜᱚᱢᱠᱮ, ᱥᱟᱢᱱᱮ ᱨᱮ ᱞᱳᱠᱥᱚᱵᱷᱟ ᱤᱞᱮᱠᱥᱚᱱ, ᱱᱚᱣᱟ ᱚᱠᱟ ᱞᱮᱠᱟ ᱠᱟᱛᱮ ᱮᱢ ᱧᱮᱞ ᱮᱫᱟ, ᱥᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱚᱠᱟ ᱞᱮᱠᱟᱭ ᱧᱮᱞ ᱮᱫᱟ? ᱟᱫᱚ ᱤᱞᱮᱠᱥᱚᱱ ᱢᱮᱱ ᱞᱮᱠᱷᱟᱱ ᱜᱮ ᱟᱵᱚ ᱫᱚ ᱱᱚᱱ ᱯᱚᱞᱤᱴᱤᱠᱮᱞ ᱚᱨᱜᱟᱱᱟᱭᱡᱮᱥᱚᱱ ᱠᱟᱱ ᱨᱮᱦᱚᱸ ᱵᱚᱱ ᱵᱷᱳᱴ ᱫᱚᱵᱚᱱ ᱮᱢ ᱜᱮᱭᱟ ᱛᱚ᱾ ᱟᱫᱚ ᱟᱵᱚᱣᱟᱜ ᱫᱩᱠ ᱨᱮᱭᱟᱜ ᱠᱟᱛᱷᱟ, ᱟᱹᱰᱤ ᱟᱹᱰᱤ ᱥᱩᱥᱟᱹᱨᱤᱭᱟᱹ ᱜᱮ ᱚᱠᱟ ᱛᱷᱚᱠ ᱨᱮᱭᱟᱜ ᱵᱟᱪᱷᱱᱟᱣ ᱦᱩᱭᱩᱜ ᱠᱟᱱᱟ ᱱᱚᱣᱟ ᱵᱩᱡᱷᱟᱹᱣ, ᱚᱠᱟ ᱞᱮᱵᱮᱞ ᱨᱮᱭᱟᱜ, ᱜᱨᱟᱢ ᱯᱚᱧᱪᱟᱭᱮᱛ ᱨᱮᱭᱟᱜ ᱵᱷᱳᱴ ᱥᱮ ᱵᱤᱫᱷᱟᱱ ᱥᱚᱵᱷᱟ ᱨᱮᱭᱟᱜ ᱵᱷᱳᱴ ᱥᱮ ᱫᱤᱥᱚᱢ ᱛᱟᱹᱨᱤ ᱥᱮ ᱡᱟᱛᱤᱭᱚ ᱥᱛᱚᱨ ᱨᱮᱭᱟᱜ ᱵᱷᱳᱴ, ᱚᱱᱟ ᱵᱩᱡᱷᱟᱹᱣ᱾ ᱟᱫᱚ ᱟᱹᱰᱤ ᱦᱚᱲᱜᱮ ᱟᱵᱚ ᱱᱚᱣᱟ ᱠᱚ ᱵᱷᱟᱜᱽ ᱠᱚ ᱵᱩᱡᱽ ᱛᱟᱵᱚᱱᱟ ᱫᱩᱠ ᱫᱚ ᱱᱚᱰᱮ᱾ ᱛᱟᱦᱚᱞᱮ ᱱᱤᱛᱚᱜ ᱫᱤᱥᱚᱢ ᱚᱠᱚᱭ ᱪᱟᱞᱟᱣ ᱮᱫᱟᱭ, ᱪᱮᱫ ᱞᱮᱠᱟᱭ ᱪᱟᱞᱟᱣ ᱠᱮᱫᱟ ᱱᱚᱣᱟ 5 ᱥᱮᱨᱢᱟ, ᱱᱚᱜᱼᱚ ᱱᱚᱣᱟ ᱠᱟᱛᱷᱟ ᱛᱚ ᱦᱚᱦᱚᱣᱟᱜ ᱩᱪᱤᱛ ᱠᱟᱱᱟ᱾ ᱟᱵᱚᱨᱮᱱ ᱥᱩᱥᱟᱹᱨᱤᱭᱟᱹ ᱠᱚ ᱟᱹᱰᱤ ᱜᱮ ᱫᱩᱨᱵᱷᱟᱜᱽᱜᱚ, ᱥᱟᱶᱛᱟ ᱠᱚ ᱩᱨᱩᱢ ᱠᱷᱟᱱ ᱟᱨ ᱨᱟᱡᱽᱱᱤᱛᱤ ᱵᱟᱠᱚ ᱩᱨᱩᱢ ᱛᱟᱵᱚᱱ ᱜᱮᱭᱟ᱾ ᱟᱫᱚ ᱨᱟᱡᱽᱱᱤᱛᱤ, ᱱᱚᱱ ᱯᱚᱞᱤᱴᱤᱠᱮᱞ ᱢᱟᱱᱮ ᱡᱮ ᱟᱢ ᱫᱚ ᱨᱟᱡᱽᱱᱤᱛᱤ ᱪᱚᱨᱪᱟ ᱫᱚ ᱵᱟᱝ ᱜᱟᱱᱚᱜ ᱛᱟᱢᱟ, ᱱᱚᱣᱟ ᱠᱟᱛᱷᱟ ᱫᱚ ᱵᱟᱝ ᱠᱟᱱᱟ᱾ ᱨᱟᱡᱽᱱᱤᱛᱤ ᱦᱚᱸ ᱪᱚᱨᱪᱟ ᱞᱟᱜᱟᱣ ᱢᱮᱭᱟ᱾ ᱟᱫᱚ ᱦᱚᱸᱜᱼᱚ ᱱᱚᱰᱮ ᱫᱚ ᱠᱟᱹᱴᱤᱡ ᱵᱚᱱ ᱞᱤᱸᱡᱟᱹᱲ ᱜᱮᱭᱟ᱾ ᱱᱚᱜᱼᱚ ᱱᱚᱰᱮ ᱟᱵᱚ ᱡᱮᱢᱚᱱ ᱠᱚᱲᱵᱮ ᱠᱚ, ᱚᱱᱟ ᱯᱩᱱᱭᱟᱹ ᱡᱮᱞᱟ ᱡᱚᱝᱜᱚᱞ ᱢᱚᱦᱚᱞ ᱨᱮᱭᱟᱜ ᱯᱩᱱᱭᱟᱹ ᱥᱤᱴ ᱨᱮᱠᱚ ᱢᱮᱱᱫᱟ, ᱵᱟᱸᱠᱩᱲᱟ, ᱯᱩᱨᱩᱞᱤᱭᱟᱹ, ᱡᱷᱟᱲᱜᱨᱟᱢ ᱟᱨ ᱢᱮᱫᱽᱱᱟᱯᱩᱨ ᱨᱮ ᱠᱩᱬᱵᱮ ᱠᱚ ᱯᱨᱟᱨᱛᱷᱤ ᱠᱚ ᱮᱢ᱾ ᱟᱫᱚ ᱤᱧ ᱫᱚ ᱟᱹᱰᱤ ᱫᱤᱱ ᱨᱮᱜᱮᱧ ᱢᱮᱱ ᱠᱟᱫᱟ, ᱠᱷᱩᱫᱤᱨᱟᱢ ᱨᱮᱭᱟᱜ 17 ᱛᱟᱹᱨᱤᱠᱷ ᱜᱟᱞᱢᱟᱨᱟᱣ ᱛᱟᱦᱮᱸ ᱠᱟᱱᱟ ᱤᱭᱟᱹᱨᱮ, ᱫᱩᱨᱜᱟᱯᱩᱨ᱾ ᱫᱩᱨᱜᱟᱯᱩᱨ, ᱟᱫᱚ ᱜᱮᱥᱴ ᱦᱟᱣᱩᱥ ᱨᱮ, ᱚᱸᱰᱮ ᱜᱤᱧ ᱢᱮᱱ ᱠᱟᱫᱟ, ᱱᱚᱰᱮ ᱫᱚ ᱢᱚᱢᱤᱛᱟ ᱢᱟᱦᱟᱛᱚ ᱡᱷᱟᱲᱜᱨᱟᱢ ᱨᱮᱫᱚ ᱵᱟᱠᱚ ᱛᱤᱸᱜᱩᱭᱮᱭᱟ ᱟᱨ ᱵᱚᱨᱩᱱ ᱢᱟᱦᱟᱛᱚ ᱦᱚᱸ ᱫᱚ ᱵᱟᱝ᱾ ᱧᱮᱞ ᱟᱯᱮ ᱦᱟᱸᱜ ᱱᱩᱠᱤᱱ ᱨᱮᱱ ᱛᱟᱥᱮᱨ ᱡᱟᱦᱟᱸ ᱜᱚᱞᱟᱢ ᱠᱚ ᱢᱮᱱᱟᱜᱼᱟ, ᱩᱱᱤ ᱫᱚ ᱰᱟᱠᱛᱟᱨ ᱨᱚᱢᱮᱥ ᱠᱤᱥᱠᱩ ᱟᱨ ᱵᱟᱠᱷᱟᱱ ᱥᱩᱨᱡᱚ ᱥᱤᱝ ᱵᱮᱥᱨᱟ, ᱱᱚᱣᱟ ᱠᱟᱛᱷᱟᱧ ᱢᱮᱱ ᱞᱟᱜᱼᱟ ᱜᱟᱞᱢᱟᱨᱟᱣ ᱨᱮ᱾ ᱟᱫᱚ ᱧᱮᱞ ᱟᱯᱮ ᱦᱟᱸᱜ ᱱᱚᱜᱼᱚ ᱱᱚᱝᱠᱟᱱ ᱦᱚᱲ ᱜᱮᱠᱚ ᱛᱤᱸᱜᱩ ᱠᱚᱣᱟ᱾ ᱟᱨ ᱱᱩᱠᱩ ᱡᱟᱦᱟᱸ ᱛᱤᱱᱟᱹᱜ ᱠᱚ ᱛᱤᱸᱜᱩᱱ ᱠᱟᱱᱟ ᱛᱮᱦᱮᱧ ᱜᱨᱮᱴᱟᱨ ᱡᱷᱟᱲᱠᱷᱚᱸᱰ ᱞᱟᱹᱭᱛᱮ, ᱱᱩᱠᱩ ᱫᱚ ᱢᱤᱫ ᱠᱟᱛᱷᱟ ᱛᱮ ᱢᱤᱫ ᱥᱚᱢᱚᱭ ᱠᱚ ᱞᱟᱹᱭᱟ, "ᱢᱟᱦᱟᱛᱚ ᱢᱟᱹᱡᱷᱤ ᱵᱷᱟᱭ ᱵᱷᱟᱭ", ᱟᱨ "ᱟᱹᱫᱤᱵᱟᱹᱥᱤ ᱫᱮᱨᱮ ᱠᱤᱪᱷᱩ ᱢᱟᱨᱟᱨ ᱜᱷᱟᱭ", ᱱᱚᱜᱼᱚ ᱱᱚᱣᱟ ᱛᱟᱞ ᱨᱮᱱ ᱦᱚᱲ ᱠᱟᱱᱟ ᱠᱚ᱾ ᱟᱫᱚ ᱟᱵᱚ ᱠᱚ ᱢᱮᱱ ᱦᱮᱣᱟ ᱟᱠᱟᱫ ᱵᱚᱱᱟ, ᱢᱮᱱ ᱦᱮᱣᱟ ᱟᱠᱟᱫ, ᱟᱫᱚ ᱚᱱᱮ ᱡᱮ ᱦᱮᱣᱟ ᱢᱚᱪᱟ, ᱢᱟᱦᱟᱛᱚ ᱢᱟᱹᱡᱷᱤ ᱵᱷᱟᱭ ᱵᱷᱟᱭ, ᱛᱤᱱᱟᱹᱜ ᱵᱷᱟᱭ ᱵᱷᱟᱭ ᱥᱮ ᱛᱤᱱᱟᱹᱜ ᱠᱚ ᱨᱚᱰᱚᱡ ᱮᱫ ᱵᱚᱱᱟ, ᱛᱤᱱᱟᱹᱜ ᱥᱩᱡᱳᱜᱽ ᱥᱩᱵᱤᱫᱷᱟ ᱠᱚ ᱮᱲᱮ ᱵᱚᱱᱟ, ᱱᱚᱣᱟ ᱫᱚ ᱟᱵᱚᱨᱮᱱ ᱦᱚᱲ ᱵᱟᱠᱚ ᱢᱮᱱᱫᱟ᱾ ᱡᱟᱦᱟᱸ ᱛᱤᱱᱟᱹᱜ ᱮᱢᱮᱞᱮ ᱠᱚ ᱢᱮᱱᱟᱜ ᱠᱚᱣᱟ, ᱚᱠᱚᱭ ᱦᱚᱸ ᱵᱟᱠᱚ ᱢᱮᱱᱫᱟ ᱢᱤᱛᱷᱭᱟ ᱛᱚᱛᱛᱷᱚ ᱯᱚᱨᱤᱵᱮᱥᱚᱱ ᱠᱟᱛᱮ ᱱᱩᱠᱩ ᱫᱚ ᱟᱹᱫᱤᱵᱟᱹᱥᱤ ᱞᱟᱹᱜᱤᱫ ᱠᱚ ᱵᱟᱠᱚ ᱢᱮᱱ ᱮᱫᱟ᱾ 1894 ᱥᱟᱞ ᱠᱷᱚᱱ ᱱᱩᱠᱩ ᱠᱩᱲᱢᱤ ᱥᱚᱢᱯᱨᱚᱫᱟᱭ ᱠᱷᱚᱛᱨᱤᱭᱚ ᱞᱮᱱᱟ ᱠᱚ, ᱠᱷᱚᱛᱨᱤᱭᱚ ᱞᱮᱠᱟ ᱠᱟᱛᱮ ᱫᱚᱢᱮ ᱠᱚ ᱟᱱᱫᱳᱞᱚᱱ ᱞᱮᱫᱟ, ᱞᱟᱹᱴᱩ ᱞᱟᱹᱴᱩ ᱞᱚᱠᱠᱷᱚ ᱞᱚᱠᱠᱷᱚ ᱦᱚᱲ ᱠᱚ ᱡᱟᱣᱨᱟ ᱞᱮᱫ ᱠᱚᱣᱟ, 36ᱴᱤ ᱢᱚᱦᱟᱥᱚᱢᱢᱮᱞᱚᱱ ᱞᱟᱜᱼᱟ ᱠᱚ᱾ ᱚᱱᱟ ᱢᱚᱦᱟᱥᱚᱢᱢᱮᱞᱚᱱ ᱨᱮᱠᱚ ᱢᱮᱱ ᱞᱟᱜᱼᱟ, ᱢᱚᱫ ᱢᱩᱨᱜᱤ ᱥᱩᱭᱟᱹᱨ ᱪᱷᱟᱲᱚ ᱵᱟᱢᱩᱱ ᱫᱤᱭᱮ ᱵᱤᱵᱟᱦ ᱠᱚᱨᱚ, ᱮᱵᱚᱝ ᱵᱟᱢᱩᱱ ᱵᱨᱟᱦᱢᱚᱱ ᱠᱟᱞᱪᱟᱨ ᱡᱚᱛᱚ ᱠᱚ ᱨᱚᱯᱛᱚ ᱠᱮᱫᱟ᱾ ᱛᱟᱦᱞᱮ ᱦᱤᱱᱫᱩᱛᱛᱚ ᱯᱨᱟᱯᱛᱚᱭᱮᱱᱟ ᱠᱚ, ᱦᱤᱱᱫᱩ ᱠᱚ ᱯᱨᱟᱯᱛᱚᱭᱮᱱᱟ, ᱢᱟᱱᱮ ᱛᱚ ᱪᱮᱛᱟᱱ ᱫᱷᱟᱯ ᱮᱱᱟ ᱠᱚ ᱟᱵᱚ ᱠᱷᱚᱱ ᱫᱚ᱾ ᱩᱱᱠᱩ ᱠᱚᱨᱮᱱ ᱛᱮᱦᱮᱧ ᱵᱚᱝᱥᱚᱫᱷᱚᱨ ᱛᱮᱦᱮᱧ ᱫᱚᱠᱚ ᱢᱮᱱᱫᱟ, ᱵᱟᱝ, ᱟᱞᱮ ᱫᱚ ᱟᱹᱫᱤᱵᱟᱹᱥᱤ ᱠᱟᱱᱟᱞᱮ᱾ ᱟᱵᱚᱨᱮᱱ ᱱᱚᱣᱟ ᱨᱮᱱ ᱢᱚᱱᱛᱨᱤ, ᱱᱩᱭ ᱫᱟᱹᱭ ᱥᱚᱨᱠᱟᱨ ᱨᱮᱱ ᱢᱤᱫᱴᱤᱡ ᱢᱚᱱᱛᱨᱤᱭ ᱢᱮᱱᱫᱟ, ᱥᱟᱞᱵᱚᱱᱤ ᱨᱮᱱ ᱵᱤᱫᱷᱟᱭᱚᱠ ᱠᱟᱱᱟᱭ, ᱩᱱᱤ ᱢᱮᱱᱫᱟ, ᱦᱟᱱᱟ ᱩᱛᱛᱚᱨ ᱫᱚᱠᱠᱷᱤᱱ ᱫᱤᱱᱟᱡᱽᱯᱩᱨ ᱨᱮ ᱩᱱᱠᱩ ᱢᱟᱦᱛᱚ ᱫᱚ ᱵᱮᱫᱮᱭᱟ ᱠᱚ ᱚᱞᱚᱜ ᱛᱟᱞᱮᱭᱟ, ᱥᱟᱵ ᱠᱟᱥᱴ᱾ ᱩᱛᱛᱚᱨ ᱫᱚᱠᱠᱷᱤᱱ 24 ᱯᱚᱨᱜᱚᱱᱟ ᱥᱩᱱᱫᱚᱨᱵᱚᱱ ᱮᱞᱟᱠᱟ ᱨᱮᱱ ᱫᱚᱠᱚ ᱢᱮᱱᱫᱟ, ᱟᱞᱮ ᱨᱮᱱ ᱫᱚ ᱵᱷᱩᱢᱤᱡᱽ ᱥᱟᱵ ᱠᱟᱥᱴ ᱠᱚ ᱚᱞᱚᱜᱼᱟ᱾ ᱟᱫᱚ ᱫᱟ ᱰᱷᱚᱲ ᱠᱩᱲᱢᱤ 81, ᱛᱟᱦᱞᱮ ᱛᱚ ᱱᱤᱛ ᱫᱚᱯᱮ ᱢᱮᱱᱫᱟ ᱦᱳ ᱰᱷᱚᱲ ᱠᱩᱲᱢᱤ 82, ᱩᱱ ᱫᱚᱯᱮ ᱢᱮᱱᱫᱟ ᱯᱟᱱᱤᱡᱚᱠᱮ ᱵᱚᱥᱚᱛᱤ, ᱱᱤᱛ ᱫᱚᱯᱮ ᱢᱮᱱᱫᱟ ᱥᱟᱨᱟ ᱵᱷᱟᱨᱚᱛᱮ ᱵᱚᱥᱚᱛᱤ᱾ ᱱᱚᱜᱼᱚᱭ ᱡᱮ ᱱᱩᱱ ᱢᱟᱨᱟᱝ ᱠᱟᱛᱷᱟ ᱟᱵᱚᱨᱮᱱ ᱮᱢᱮᱞᱮ ᱚᱠᱚᱭ ᱡᱮ ᱢᱚᱪᱟᱭ ᱨᱚᱜ ᱟᱠᱟᱫ ᱛᱟᱠᱚᱣᱟ, ᱚᱠᱟ ᱴᱷᱮᱱ ᱪᱚᱝ ᱪᱮᱫ ᱮᱠ ᱵᱷᱤᱛᱤᱨ ᱨᱮᱠᱚ ᱠᱷᱟᱣᱟᱣ ᱟᱠᱟᱫ ᱠᱚ, ᱱᱩᱠᱩ ᱛᱚ ᱵᱟᱠᱚ ᱨᱚᱲᱮᱫ ᱛᱟᱵᱚᱱᱟ᱾ ᱟᱨ ᱵᱟᱝ ᱨᱚᱲ ᱢᱟᱱᱮ ᱢᱚᱣᱱᱚᱛᱟ ᱥᱚᱢᱢᱚᱛᱤ ᱞᱚᱠᱠᱷᱚᱱ᱾ ᱛᱟᱦᱞᱮ ᱩᱱᱠᱩ ᱫᱚᱠᱚ ᱦᱩᱭᱩᱜ ᱜᱮᱭᱟ᱾ ᱦᱚᱸᱜᱼᱚ ᱱᱚᱣᱟ ᱞᱳᱠᱥᱚᱵᱷᱟ ᱫᱚ ᱦᱟᱸᱰᱮ ᱦᱟᱱᱠᱩ ᱥᱤᱠᱨᱤᱛᱤ ᱠᱟᱛᱮ ᱦᱤᱡᱩᱜ ᱨᱮᱭᱟᱜ ᱡᱟᱭᱜᱟ ᱠᱟᱱᱟ᱾ ᱡᱮᱱᱟᱨᱮᱞ ᱨᱮᱡᱤᱥᱴᱟᱨ ᱚᱯᱷ ᱤᱱᱰᱤᱭᱟ, ᱟᱨᱡᱤᱟᱭ ᱡᱟᱦᱟᱸᱭ, ᱨᱮᱡᱤᱥᱴᱟᱨ ᱡᱮᱱᱟᱨᱮᱞ ᱚᱯᱷ ᱤᱱᱰᱤᱭᱟ, ᱱᱚᱜᱼᱚ ᱱᱚᱰᱮ ᱱᱩᱠᱩ ᱡᱩᱫᱤ ᱚᱱᱩᱢᱳᱫᱚᱱ ᱠᱚ ᱧᱟᱢᱟ, ᱵᱟᱝᱵᱚᱱ ᱨᱚᱲ ᱠᱷᱟᱱ ᱠᱚ ᱧᱟᱢᱟ, ᱵᱟᱵᱚᱱ ᱨᱚᱲ ᱠᱷᱟᱱ ᱠᱚ ᱧᱟᱢᱟ ᱩᱱᱠᱩ᱾ ᱟᱫᱚ ᱡᱟᱦᱟᱸᱭ ᱠᱚᱞᱮ ᱨᱚᱲ ᱮᱫᱟ, ᱢᱤᱫ ᱵᱟᱨ ᱦᱚᱲ, ᱩᱱᱠᱩ ᱫᱚᱞᱮ ᱴᱟᱨᱜᱮᱴᱚᱜ ᱠᱟᱱᱟ᱾ ᱟᱫᱚ ᱴᱟᱨᱜᱮᱴᱚᱜ ᱟᱨ ᱡᱟᱦᱟᱸ ᱥᱟᱹᱨᱤ ᱠᱟᱛᱷᱟ ᱛᱚᱢ ᱨᱚᱲ ᱜᱮᱭᱟ, ᱩᱱᱠᱩ ᱡᱩᱫᱤ ᱮᱲᱮ ᱠᱟᱛᱷᱟ ᱠᱚ ᱢᱮᱱ ᱫᱟᱲᱮᱭᱟᱜᱼᱟ, ᱟᱢ ᱫᱚ ᱥᱟᱹᱨᱤ ᱠᱟᱛᱷᱟ ᱥᱟᱦᱚᱥ ᱠᱟᱛᱮ ᱪᱮᱫᱟᱜ ᱵᱟᱢ ᱢᱮᱱᱟ? ᱟᱫᱚ ᱟᱵᱚᱨᱮᱱ ᱡᱚᱱᱚᱯᱨᱚᱛᱤᱱᱤᱫᱷᱤ ᱠᱚ ᱱᱤᱭᱟᱹ ᱵᱷᱳᱴ ᱨᱮ ᱠᱚ ᱪᱟᱞᱟᱜ ᱜᱮᱭᱟ ᱯᱨᱚᱪᱟᱨ, ᱟᱯᱚᱨᱮ ᱱᱚᱣᱟ ᱤᱥᱩ ᱫᱚ ᱥᱟᱵ ᱠᱚ ᱛᱟᱵᱚᱱ ᱯᱮ᱾ ᱟᱨ ᱢᱤᱫᱴᱤᱡ ᱠᱟᱛᱷᱟ, 2006 ᱵᱚᱱᱟᱫᱷᱤᱠᱟᱨ ᱡᱟᱦᱟᱸ ᱜᱨᱟᱢ ᱥᱚᱵᱷᱟ ᱥᱮ ᱯᱚᱨᱚᱢᱯᱚᱨᱟ ᱜᱨᱟᱢ ᱥᱚᱵᱷᱟ ᱢᱮᱱᱟᱜ ᱛᱟᱵᱚᱱ, ᱚᱱᱟ ᱨᱮᱭᱟᱜ ᱢᱟᱱᱱᱚᱛᱟ ᱵᱟᱵᱚᱱ ᱧᱟᱢ ᱮᱫᱟ᱾ ᱯᱷᱤᱯᱛᱷ ᱥᱤᱰᱩᱞ, ᱥᱤᱠᱥᱛᱷ ᱥᱤᱰᱩᱞ ᱨᱮ ᱵᱟᱹᱱᱩᱜ ᱵᱚᱱ, ᱚᱱᱟ ᱯᱚᱨᱚᱢᱯᱚᱨᱟ ᱜᱨᱟᱢ ᱥᱚᱵᱷᱟ ᱫᱚ ᱧᱟᱢ ᱩᱪᱤᱛ ᱠᱟᱱᱟ᱾ ᱵᱤᱨ ᱵᱩᱨᱩ ᱮᱞᱟᱠᱟ ᱨᱮᱱ ᱦᱚᱲ ᱫᱚ ᱵᱚᱱᱚ ᱜᱨᱟᱢ ᱥᱚᱵᱷᱟ ᱟᱵᱚ ᱛᱟᱦᱮᱱ ᱫᱚᱨᱠᱟᱨ ᱠᱟᱱᱟ, ᱡᱟᱦᱟᱸᱛᱮ ᱵᱤᱨ ᱵᱩᱨᱩ ᱟᱵᱚᱣᱟᱜ ᱮᱠᱛᱤᱭᱟᱨ, ᱟᱵᱚᱣᱟᱜ ᱟᱣᱛᱟ ᱨᱮ ᱟᱹᱜᱩ ᱠᱟᱛᱷᱟ ᱮᱵᱚᱝ ᱡᱚᱛᱚ ᱚᱸᱰᱮᱱᱟᱜ ᱚᱨᱛᱷᱚ ᱥᱚᱢᱯᱚᱫ ᱟᱵᱚᱣᱟᱜ ᱦᱚᱥᱛᱚᱜᱚᱛᱚ ᱨᱮᱭᱟᱜ ᱥᱮ ᱦᱚᱠ ᱢᱮᱱᱟᱜ ᱛᱟᱵᱚᱱᱟ᱾ ᱱᱚᱣᱟ ᱡᱟᱦᱟᱸᱭ ᱠᱚ ᱫᱷᱚᱝᱥᱚ ᱠᱮᱫᱟ 2023 ᱵᱚᱱᱚ ᱥᱚᱝᱨᱚᱠᱠᱷᱚᱱ ᱥᱚᱝᱥᱳᱫᱷᱚᱱ ᱟᱭᱤᱱ, ᱛᱮᱦᱮᱧ ᱡᱩᱫᱤ ᱪᱷᱟᱢᱰᱟ ᱢᱟᱢᱰᱟ ᱞᱟᱹᱜᱤᱫ ᱛᱮ ᱠᱟᱹᱴᱟᱹᱨᱤ ᱟᱛᱮᱫ ᱵᱤᱨ ᱵᱚᱱ ᱵᱚᱞᱚᱜᱼᱟ, ᱚᱱᱟ ᱟᱭᱤᱱ ᱞᱮᱠᱟᱛᱮ 2023 1 ᱰᱤᱥᱮᱢᱵᱚᱨ ᱠᱷᱚᱱ ᱞᱟᱹᱜᱩ ᱟᱠᱟᱱᱟ ᱱᱚᱣᱟ ᱵᱚᱱ ᱥᱚᱝᱨᱚᱠᱠᱷᱚᱱ ᱥᱚᱝᱥᱳᱫᱷᱚᱱ ᱟᱭᱤᱱ ᱨᱮᱫᱚ ᱩᱱᱤ ᱮᱨᱮᱥᱴᱚᱜᱼᱟ᱾ ᱚᱥᱛᱨᱚ ᱟᱛᱮᱫ ᱵᱚᱞᱚ ᱢᱟᱱᱮ ᱰᱟᱹᱨ ᱢᱟᱜ, ᱰᱟᱹᱨ ᱢᱟᱜ ᱢᱟᱱᱮ ᱫᱟᱨᱮ ᱢᱟᱜ ᱢᱟᱱᱮ ᱩᱱᱤ ᱮᱨᱮᱥᱴᱚᱜ ᱛᱟᱵᱚᱱᱟ᱾ ᱥᱟᱠᱟᱢ ᱦᱮᱡ ᱡᱟᱦᱟᱸᱭ ᱫᱤᱥᱚᱢ ᱯᱟᱛᱟ ᱨᱮ ᱯᱟᱛᱲᱟ ᱦᱮᱡ ᱠᱚ ᱪᱟᱞᱟᱜ ᱛᱟᱠᱚᱣᱟ ᱥᱮ ᱡᱟᱦᱟᱱᱟᱜ ᱯᱚᱨᱚᱵᱽ ᱯᱟᱹᱞᱤ ᱨᱮ ᱯᱟᱛᱲᱟ ᱦᱮᱡ ᱠᱚ ᱪᱟᱞᱟᱜ ᱛᱟᱵᱚᱱᱟ, ᱱᱩᱠᱩ ᱫᱟᱹᱭ ᱛᱟᱠᱚ, ᱢᱟᱹᱭ ᱛᱟᱠᱚ, ᱱᱩᱠᱩ ᱦᱚᱸᱠᱚ ᱮᱨᱮᱥᱴᱚᱜᱼᱟ᱾ ᱱᱩᱱ ᱢᱟᱨᱟᱝ ᱢᱤᱫᱴᱤᱡ ᱵᱷᱚᱭᱚᱝᱠᱚᱨ ᱟᱭᱤᱱ ᱦᱮᱡ ᱠᱟᱱᱟ, ᱱᱚᱣᱟ ᱨᱮᱭᱟᱜ ᱵᱷᱳᱴ ᱦᱩᱭᱩᱜᱼᱟ᱾ ᱟᱵᱚᱣᱟᱜ ᱥᱟᱹᱨᱤ ᱫᱷᱚᱨᱚᱢ ᱥᱤᱠᱨᱤᱛᱤ ᱵᱟᱭ ᱧᱟᱢ ᱞᱟᱜᱼᱟ, ᱵᱤᱱᱟᱹ ᱫᱷᱚᱨᱚᱢ ᱟᱛᱮᱫ ᱜᱮ ᱢᱮᱱᱟᱜ ᱵᱚᱱᱟ ᱱᱩᱱᱟᱹᱜ ᱫᱤᱱ᱾ ᱛᱟᱦᱚᱞᱮ ᱠᱷᱟᱱ ᱱᱚᱣᱟ ᱨᱮᱭᱟᱜ ᱛᱮᱦᱮᱧ ᱡᱟᱦᱟᱸᱭ ᱜᱮᱠᱚ ᱪᱟᱞᱟᱜ, ᱟᱵᱚ ᱱᱚᱣᱟ ᱠᱟᱛᱷᱟ ᱢᱮᱢᱮᱱ ᱞᱟᱜᱟᱣ ᱵᱚᱱᱟ᱾ ᱟᱞᱮᱭᱟᱜ ᱫᱷᱚᱨᱚᱢ ᱫᱚ ᱛᱟᱦᱚᱞᱮ ᱥᱤᱠᱨᱤᱛᱤ ᱵᱟᱭ ᱧᱟᱢᱟ? ᱟᱞᱮ ᱫᱚ ᱜᱟᱲ ᱟᱹᱪᱩᱨ ᱞᱮᱠᱷᱟᱱ, ᱤᱴᱟᱹᱛᱮ ᱮᱥᱮᱫ ᱞᱮᱠᱷᱟᱱ ᱜᱮ ᱟᱯᱮᱭᱟᱜ ᱫᱚ ᱚᱱᱟᱜᱮ ᱫᱷᱚᱨᱚᱢ, ᱟᱨ ᱠᱷᱩᱞᱟᱹ ᱢᱮᱞᱟ ᱛᱟᱦᱮᱱ ᱠᱷᱟᱱ ᱫᱚ ᱫᱷᱚᱨᱚᱢ ᱨᱮᱭᱟᱜ ᱢᱟᱱᱱᱚᱛᱟ ᱵᱟᱹᱱᱩᱜᱼᱟ᱾ ᱜᱚᱢᱠᱮ, ᱯᱩᱨᱩᱞᱤᱭᱟᱹ ᱠᱷᱚᱱᱟᱜ ᱧᱮᱞᱚᱜ ᱠᱟᱱᱟ ᱠᱚ ᱡᱮ ᱡᱚᱛᱚ ᱯᱟᱨᱴᱤ ᱨᱮᱜᱮ, ᱛᱟᱛᱮ ᱴᱤᱮᱢᱥᱤ ᱦᱩᱭ ᱦᱚᱪᱚᱜ, ᱵᱤᱡᱮᱯᱤ ᱦᱩᱭ ᱦᱚᱪᱚᱜ, ᱥᱮ ᱮᱴᱟᱜ ᱮᱴᱟᱜ ᱯᱟᱨᱴᱤ ᱨᱮᱜᱮ ᱦᱩᱭ ᱦᱚᱪᱚᱜ, ᱢᱟᱦᱟᱛᱚ ᱠᱚᱠᱚ ᱮᱢᱯᱤ ᱥᱤᱴ ᱨᱮᱠᱚ ᱛᱤᱸᱜᱩᱱ ᱠᱟᱱᱟ ᱟᱨ ᱩᱱᱠᱩ ᱢᱟᱦᱟᱛᱚ ᱜᱮ ᱟᱵᱚ ᱠᱚ ᱚᱱᱟ ᱠᱚᱠᱚ ᱨᱮᱡ ᱮᱫ ᱵᱚᱱᱟ, ᱥᱟᱱᱟᱢᱟᱜ ᱠᱚ, ᱡᱟᱹᱛᱤ ᱠᱚ ᱨᱮᱡ ᱮᱫ ᱵᱚᱱᱟ, ᱫᱷᱚᱨᱚᱢ ᱠᱚ ᱨᱮᱡ ᱮᱫ ᱵᱚᱱᱟ, ᱥᱟᱥᱟᱝ ᱫᱟᱲᱤ ᱠᱚ ᱨᱮᱡ ᱮᱫ ᱵᱚᱱᱟ᱾ ᱩᱱᱠᱩ ᱛᱟᱦᱚᱞᱮ ᱟᱵᱚ ᱵᱷᱳᱴ ᱵᱚᱱ ᱮᱢᱟ ᱠᱚᱣᱟ ᱥᱮ ᱵᱟᱵᱚᱱ ᱮᱢᱟ ᱠᱚᱣᱟ? ᱠᱟᱨᱚᱱ ᱩᱱᱠᱩ ᱮᱢᱯᱤ ᱠᱟᱛᱮ ᱠᱚ ᱥᱮᱱ ᱞᱮᱱᱠᱷᱟᱱ ᱟᱨᱚ ᱠᱚ ᱨᱮᱡ ᱪᱟᱵᱟ ᱵᱚᱱᱟ ᱛᱚ ᱥᱟᱱᱟᱢᱟᱜ᱾ ᱟᱫᱚ ᱟᱹᱰᱤ ᱪᱮᱦᱨᱟᱱ ᱠᱟᱛᱷᱟ ᱮᱵᱚᱝ ᱟᱹᱰᱤ ᱵᱷᱟᱵᱽᱱᱟ ᱨᱮᱭᱟᱜ ᱜᱟᱹᱦᱤᱨ ᱨᱮᱭᱟᱜ ᱠᱟᱛᱷᱟ ᱠᱟᱱᱟ᱾ ᱟᱫᱚ ᱜᱟᱹᱦᱤᱨ ᱩᱭᱦᱟᱹᱨ ᱨᱮᱦᱚᱸ ᱱᱤᱛ ᱫᱚ ᱱᱤᱭᱟᱹᱴᱟᱜ ᱵᱷᱳᱴ ᱨᱮᱜᱮ ᱡᱮ ᱡᱚᱛᱚ ᱪᱟᱵᱟᱭᱮᱱᱟ ᱱᱚᱣᱟ ᱠᱟᱛᱷᱟ ᱫᱚ ᱵᱟᱝ ᱠᱟᱱᱟ᱾ ᱠᱟᱡᱮᱭ ᱩᱱᱠᱩ ᱢᱩᱫᱽᱨᱮ, ᱠᱩᱬᱵᱤ ᱠᱚ ᱢᱩᱫᱽ ᱨᱮᱦᱚᱸ ᱯᱚᱭᱛᱟᱫᱷᱟᱨᱤ ᱵᱟᱢᱵᱽᱲᱮ ᱠᱩᱬᱵᱤ ᱢᱮᱱᱟᱜ ᱠᱚᱣᱟ, ᱚᱠᱚᱭ ᱫᱚ ᱡᱷᱟᱲᱠᱷᱚᱸᱰᱤ ᱠᱩᱬᱵᱤ ᱢᱮᱱᱟᱜ ᱠᱚᱣᱟ, ᱚᱠᱚᱭ ᱫᱚ ᱵᱤᱡᱮᱯᱤ, ᱠᱚᱝᱜᱨᱮᱥ, ᱛᱨᱤᱱᱚᱢᱩᱞ, ᱵᱤᱵᱷᱤᱱᱱᱚ ᱫᱚᱞ ᱨᱮ ᱦᱟᱹᱴᱤᱧ ᱢᱮᱱᱟᱜ ᱠᱚᱣᱟ᱾ ᱱᱩᱠᱩ ᱡᱟᱦᱟᱸ ᱠᱚ ᱢᱮᱱ ᱮᱫᱟ, ᱪᱮᱞᱮᱧᱡᱽ ᱠᱟᱛᱮᱧ ᱢᱮᱱ ᱫᱟᱲᱮᱭᱟᱜᱼᱟ, ᱠᱩᱬᱵᱤ ᱫᱚ ᱵᱟᱠᱚ ᱫᱟᱲᱮᱭᱟᱜᱼᱟ᱾ ᱵᱷᱳᱴ ᱟᱠᱷᱨᱤᱧ, ᱵᱷᱳᱴ ᱞᱟᱦᱟ ᱞᱟᱦᱟ ᱛᱮᱠᱚ ᱢᱮᱱᱟ ᱱᱤᱱᱟᱹᱜ ᱜᱟᱱ ᱵᱷᱳᱴ ᱨᱮᱱ ᱢᱟᱹᱞᱤᱠ ᱠᱟᱱᱟᱞᱮ, ᱫᱟᱹᱭ ᱥᱚᱨᱠᱟᱨ ᱴᱷᱮᱱ ᱦᱚᱸᱠᱚ ᱟᱠᱷᱨᱤᱧ ᱫᱟᱲᱮᱭᱟᱜᱼᱟ ᱟᱨ ᱫᱟᱫᱟ ᱢᱳᱫᱤ ᱥᱚᱨᱠᱟᱨ ᱴᱷᱮᱱ ᱦᱚᱸᱠᱚ ᱟᱠᱷᱨᱤᱧ ᱫᱟᱲᱮᱭᱟᱜᱼᱟ᱾ ᱱᱩᱠᱩ ᱫᱚ ᱫᱟᱲᱮ ᱦᱚᱸ ᱵᱟᱠᱚ ᱫᱟᱲᱮᱭᱟᱜᱼᱟ᱾ ᱱᱩᱠᱩ ᱦᱚᱲ ᱢᱟᱱᱮ ᱩᱫᱩᱜ ᱠᱟᱛᱮᱫ ᱠᱤᱪᱷᱩ ᱠᱚ ᱡᱚᱜᱟᱲ ᱡᱚᱝ ᱠᱟᱱᱟ᱾ ᱟᱫᱚ ᱟᱵᱚ ᱵᱟᱵᱚᱱ ᱵᱟᱲᱟᱭ ᱨᱮᱫᱚ ᱠᱚ ᱠᱩᱲᱢᱤ ᱯᱨᱟᱨᱛᱷᱤ ᱠᱚ ᱟᱵᱚ ᱵᱷᱳᱴ ᱵᱚᱱ ᱮᱢᱟ ᱠᱚᱣᱟ ᱥᱮ ᱵᱟᱝ? ᱠᱟᱨᱚᱱ ᱟᱠᱚ ᱢᱟ ᱦᱟᱸᱜ ᱟᱵᱚ ᱥᱟᱝ ᱥᱚᱨᱟᱥᱚᱨᱤ ᱟᱵᱚ ᱠᱚ ᱴᱟᱨᱜᱮᱴᱮᱫ ᱵᱚᱱᱟ ᱡᱮ ᱥᱟᱱᱛᱟᱲ ᱠᱚ ᱥᱮ ᱟᱹᱫᱤᱵᱟᱹᱥᱤ ᱠᱚ ᱟᱞᱮᱭᱟᱜ ᱪᱮᱫᱟᱜ ᱯᱮ ᱵᱤᱨᱳᱫᱷ ᱮᱫᱟ? ᱟᱞᱮ ᱢᱟ ᱟᱹᱫᱤᱵᱟᱹᱥᱤ ᱠᱟᱱᱟᱞᱮ᱾ ᱟᱨ ᱩᱱᱠᱩ ᱯᱨᱟᱨᱛᱷᱤ ᱜᱮ ᱟᱵᱚ ᱵᱷᱳᱴ ᱵᱚᱱ ᱮᱢᱟ ᱠᱚᱣᱟ ᱥᱮ ᱵᱟᱵᱚᱱ ᱮᱢᱟ ᱠᱚᱣᱟ? ᱵᱷᱳᱴ ᱫᱚ ᱮᱠᱷᱚᱱ ᱱᱚᱰᱮ ᱠᱷᱚᱱ ᱫᱚ ᱦᱩᱭᱤᱯ ᱫᱚ ᱛᱤᱥ ᱦᱚᱸ ᱵᱟᱝ ᱢᱮᱱ ᱦᱩᱭ ᱠᱟᱱᱟ, ᱵᱟᱵᱚᱱ ᱤᱭᱟᱹᱭᱟ ᱡᱮ ᱱᱚᱣᱟ ᱱᱩᱠᱩ ᱠᱚᱫᱚ ᱵᱟᱹᱛᱤᱞ ᱠᱚ ᱦᱩᱭᱩᱜᱼᱟ, ᱱᱚᱝᱠᱟ ᱫᱚ ᱜᱟᱞᱢᱟᱨᱟᱣ ᱥᱤᱫᱽᱫᱷᱟᱱᱛᱚ ᱵᱟᱝ ᱦᱩᱭ ᱠᱟᱱᱟ᱾ ᱟᱨ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱚ ᱡᱩᱫᱤ ᱥᱩᱫᱷᱩ ᱵᱟᱸᱠᱩᱲᱟ ᱯᱩᱨᱩᱞᱤᱭᱟᱹ ᱫᱚ ᱵᱟᱝ ᱠᱟᱱᱟ, ᱱᱚᱣᱟ ᱫᱚ ᱵᱮᱝᱜᱚᱞ ᱦᱚᱸ ᱠᱟᱱᱟ, ᱚᱞ ᱚᱵᱷᱟᱨ ᱵᱮᱝᱜᱚᱞ, ᱥᱟᱨᱟ ᱵᱷᱟᱨᱚᱛ ᱵᱚᱨᱥᱚ ᱵᱮᱯᱤ ᱢᱮᱱᱟᱜᱼᱟ᱾ ᱱᱚᱣᱟ ᱨᱮ ᱵᱷᱳᱴ ᱨᱮᱫᱚ ᱟᱵᱚᱣᱟᱜ ᱪᱮᱫ ᱚᱵᱚᱥᱛᱷᱟᱱ ᱦᱩᱭᱩᱜᱼᱟ, ᱱᱚᱣᱟ ᱫᱚ ᱱᱚᱣᱟ ᱵᱟᱠᱷᱨᱟ ᱩᱭᱦᱟᱹᱨ ᱵᱷᱟᱵᱽᱱᱟ ᱵᱟᱝ ᱦᱩᱭᱩᱜᱼᱟ᱾ ᱤᱭᱩᱱᱟᱭᱴᱮᱰ ᱯᱷᱳᱨᱟᱢ ᱠᱷᱚᱱᱟᱜ ᱢᱤᱫᱴᱮᱱ ᱦᱤᱡᱩᱜ ᱠᱟᱱ 9 ᱛᱟᱹᱨᱤᱠᱷ ᱨᱮ, ᱮᱯᱨᱤᱞ ᱨᱮᱱᱟᱜ 9 ᱛᱟᱹᱨᱤᱠᱷ ᱨᱮ CRI office ᱜᱷᱮᱨᱟᱣ ᱨᱮᱱᱟᱜ ᱢᱤᱫᱴᱮᱱ ᱠᱚᱨᱢᱚᱥᱩᱪᱤ ᱛᱟᱦᱮᱸ ᱠᱟᱱᱟ, ᱚᱱᱟ ᱯᱮ ᱛᱤᱱ ᱥᱟᱺᱜᱤᱧ ᱠᱮᱫ ᱛᱟᱵᱚᱱᱟ? ᱦᱮᱸ, ᱚᱱᱟ ᱫᱚ ᱦᱩᱭᱩᱜᱼᱟ, ᱚᱱᱟ ᱫᱚ ᱦᱩᱭᱩᱜᱼᱟ᱾ 2 ᱛᱟᱹᱨᱤᱠᱷ ᱮᱯᱨᱤᱞ ᱟᱵᱚ ᱠᱚᱱᱯᱷᱟᱨᱢᱮᱥᱚᱱ ᱠᱚ ᱮᱢᱟ ᱵᱚᱱᱟ, ᱚᱱᱟ ᱫᱷᱟᱹᱵᱤᱡ ᱫᱚ ᱠᱚᱭᱚᱜ ᱞᱟᱜᱟᱣ ᱵᱚᱱᱟ᱾ ᱚᱱᱟ ᱫᱷᱟᱹᱨᱤᱡ ᱠᱚᱭᱚᱜ ᱞᱟᱜᱟᱣ ᱵᱚᱱᱟ᱾ ᱚᱱᱟ ᱛᱟᱦᱞᱮ ᱪᱷᱟᱨᱟᱣ ᱯᱟᱥᱱᱟᱣ ᱫᱚ ᱚᱱᱟ ᱛᱟᱭᱱᱚᱢ ᱜᱮ ᱦᱩᱭᱩᱜᱼᱟ? ᱦᱮᱸ, ᱚᱱᱟ ᱯᱚᱨᱮ ᱦᱩᱭᱩᱜᱼᱟ᱾ ᱟᱨ ᱚᱱᱟᱨᱮ ᱫᱩᱢᱮᱞ ᱫᱩᱢᱮᱞ ᱵᱚᱱ ᱥᱮᱴᱮᱨᱚᱜ ᱢᱟ᱾ ᱟᱨ ᱡᱩᱫᱤ ᱤᱱᱟᱹ ᱛᱟᱹᱨᱤᱠᱷ ᱵᱟᱝ ᱦᱩᱭᱩᱜ ᱠᱷᱟᱱ, ᱚᱠᱟᱨᱮ ᱦᱩᱭᱩᱜ ᱠᱟᱱᱟ, ᱩᱱᱠᱩ ᱡᱮᱢᱚᱱ ᱥᱮᱯᱴᱮᱢᱵᱚᱨ ᱨᱮᱠᱚ ᱦᱚᱦᱚᱭᱟ ᱨᱮᱞ ᱴᱮᱠᱟᱣ, ᱩᱱᱠᱩ ᱜᱮ ᱵᱷᱳᱴ ᱮᱢ ᱠᱟᱛᱮ ᱡᱟᱦᱟᱸᱭ ᱠᱚ ᱵᱷᱳᱴ ᱠᱚᱠᱚᱭ ᱠᱚ ᱦᱩᱭᱩᱜ, ᱡᱟᱦᱟᱸᱭ MP ᱜᱮ, ᱡᱟᱦᱟᱸ ᱯᱚᱠᱠᱷᱚ ᱨᱮᱱ ᱜᱮᱠᱚ ᱦᱩᱭᱩᱜ ᱠᱮᱱᱰᱤᱰᱮᱴ, ᱩᱱᱠᱩ ᱵᱚᱱ ᱠᱩᱞᱤ ᱠᱚᱢᱟ, ᱩᱱᱠᱩ ᱵᱚᱱ ᱠᱩᱞᱤ ᱠᱚᱢᱟ, ᱟᱢ ᱫᱚ ᱚᱠᱟ ᱱᱚᱣᱟ ᱟᱹᱫᱤᱵᱟᱹᱥᱤ ᱤᱥᱩ ᱨᱮᱱ ᱢᱟᱦᱛᱚ ᱠᱟᱱᱟᱢ ᱥᱮ ᱱᱚᱣᱟ ᱤᱥᱩ ᱵᱤᱨᱳᱫᱷᱤ ᱠᱟᱱᱟᱢ? ᱦᱚᱸ, ᱚᱱᱟ ᱠᱟᱹᱴᱤᱡ ᱯᱷᱟᱨᱪᱟ ᱯᱷᱟᱨᱪᱤ ᱵᱚᱱ ᱠᱩᱞᱤ ᱠᱚᱢᱟ᱾ ᱥᱩᱨᱡᱚ ᱥᱤᱝ ᱵᱮᱥᱨᱟ ᱡᱷᱟᱲᱠᱷᱚᱸᱰ ᱠᱷᱚᱱ ᱦᱮᱡ ᱠᱟᱛᱮ ᱡᱷᱟᱲᱜᱨᱟᱢ ᱥᱤᱴ ᱨᱮ ᱛᱤᱸᱜᱩ ᱞᱟᱹᱜᱤᱫᱚᱜ ᱠᱟᱱᱟ, ᱱᱩᱭ ᱵᱟᱠᱷᱨᱟ ᱛᱮ ᱪᱮᱫ ᱮᱢ ᱢᱮᱱᱟ? ᱱᱩᱭ, ᱞᱳᱠᱥᱚᱵᱷᱟ ᱵᱷᱳᱴ ᱠᱟᱱᱟ, ᱚᱱᱟ ᱫᱚ ᱥᱟᱨᱟ ᱵᱷᱟᱨᱚᱛᱵᱚᱨᱥᱚ ᱢᱤᱫ ᱥᱚᱸᱜᱮ ᱛᱮᱜᱮ ᱦᱩᱭᱩᱜᱼᱟ᱾ ᱟᱫᱚ ᱚᱥᱴᱚᱢ ᱞᱳᱠᱥᱚᱵᱷᱟ ᱫᱚ ᱡᱷᱟᱲᱠᱷᱚᱸᱰ ᱨᱮᱦᱚᱸ ᱦᱩᱭᱩᱜ ᱠᱟᱱᱟ, ᱳᱰᱤᱥᱟ ᱨᱮᱦᱚᱸ ᱦᱩᱭᱩᱜ ᱠᱟᱱᱟ᱾ ᱟᱭᱟᱜ ᱮᱞᱟᱠᱟ ᱨᱮᱫᱚ ᱪᱮᱫᱟᱜ ᱵᱟᱭ ᱛᱤᱸᱜᱩᱱ ᱠᱟᱱᱟ ᱦᱳ? ᱟᱭᱟᱜ ᱮᱞᱟᱠᱟ ᱨᱮ ᱪᱮᱫᱟᱜ ᱵᱟᱭ ᱛᱤᱸᱜᱩᱱ ᱠᱟᱱᱟ? ᱠᱷᱚᱢᱚᱛᱟ ᱢᱮᱱᱟᱜ ᱠᱷᱟᱱ ᱚᱸᱰᱮ ᱠᱷᱚᱱ ᱫᱟᱲᱮᱜ ᱢᱟᱥᱮ, ᱱᱚᱰᱮ ᱫᱚ ᱦᱚᱲ ᱟᱸᱫᱷᱟ ᱞᱮᱠᱟ ᱫᱚ ᱟᱞᱚ ᱥᱮ ᱦᱤᱡᱩᱜ ᱢᱟ᱾ ᱟᱨ ᱱᱩᱭ ᱫᱚ ᱢᱟᱦᱞᱮ ᱵᱮᱥᱨᱟ ᱠᱟᱱᱟ, ᱥᱟᱱᱛᱟᱲ ᱵᱮᱥᱨᱟ ᱫᱚ ᱵᱟᱝ ᱠᱟᱱᱟ᱾